ᱤᱧ ᱟᱪᱠᱟ ᱜᱮ ᱵᱷᱟᱹᱜᱤ ᱥᱚᱢᱵᱟᱫ ᱜᱟᱞᱢᱟᱨᱟᱣ ᱞᱟᱹᱜᱤᱫ ᱵᱷᱟᱨ ᱤᱧ ᱧᱟᱢ ᱠᱮᱫᱼᱟ᱾ ᱟᱨ ᱱᱚᱣᱟ ᱨᱮ ᱡᱟ ᱩᱰᱤᱡ ᱛᱷᱚᱲᱟ ᱥᱚᱢᱚᱭ ᱛᱮ ᱜᱟᱞᱢᱟᱨᱟᱣ ᱨᱮᱭᱟᱜ ᱤᱧ ᱠᱩᱨᱩᱢᱩᱴᱩᱭᱟ ᱱᱚᱣᱟ ᱵᱟᱨ ᱞᱟᱭᱤᱱ ᱨᱮᱭᱟᱜ ᱵᱷᱟᱹᱜᱤ ᱥᱚᱢᱵᱟᱫ᱾ ᱱᱚᱰᱮ ᱵᱚᱱ ᱧᱟᱢᱮᱫ ᱠᱟᱱᱟ ᱯᱮᱨᱟᱞᱟᱭᱤᱥ, ᱢᱤᱫ ᱠᱟᱲ ᱜᱚᱡ ᱦᱚᱲ᱾ ᱱᱚᱣᱟ ᱫᱚ ᱢᱤᱫᱴᱮᱱ ᱢᱟᱱᱣᱟ ᱠᱚ ᱞᱟᱹᱜᱤᱫ ᱢᱟᱨᱟᱝ ᱨᱳᱜᱽ ᱠᱟᱱᱟ᱾ ᱟᱨ ᱱᱤᱭᱟᱹ ᱠᱚ ᱚᱠᱛᱮ ᱨᱮᱦᱚᱸ ᱟᱵᱚᱣᱟᱜ ᱟᱛᱳ ᱠᱚᱨᱮ ᱵᱚᱱ ᱧᱮᱞᱮᱫ ᱠᱚᱣᱟ, ᱰᱷᱮᱨ ᱜᱮ ᱱᱚᱣᱟ ᱠᱟᱨᱚᱱ ᱧᱟᱢᱮᱫ ᱠᱚᱣᱟ᱾ ᱟᱨ ᱚᱱᱟᱛᱮ ᱱᱚᱣᱟ ᱠᱟᱨᱚᱱ ᱫᱚ ᱪᱮᱫ ᱞᱮᱠᱟᱱᱟ, ᱰᱷᱮᱨ ᱜᱮᱵᱚᱱ ᱵᱟᱰᱟᱭᱟ᱾ ᱱᱚᱣᱟ ᱠᱟᱨᱚᱱ ᱦᱚᱲ, ᱱᱚᱣᱟ ᱯᱮᱨᱟᱞᱟᱭᱤᱥ ᱚᱠᱚᱭ ᱧᱟᱢ ᱠᱮᱫᱮ, ᱩᱱᱤ ᱫᱚ ᱟᱸᱡᱚᱢ ᱜᱮᱭᱟᱭ, ᱢᱮᱱᱠᱷᱟᱱ ᱵᱟᱭ ᱠᱟᱹᱢᱤ ᱫᱟᱲᱮᱭᱟᱜᱼᱟ᱾ ᱡᱚᱢ ᱜᱮᱭᱟᱭ, ᱢᱮᱱᱠᱷᱟᱱ ᱵᱟᱭ ᱠᱟᱹᱢᱤ ᱫᱟᱲᱮᱭᱟᱜᱼᱟ᱾ ᱛᱟᱲᱟᱢᱮ ᱢᱮᱱᱟ, ᱢᱮᱱᱠᱷᱟᱱ ᱵᱟᱭ ᱛᱟᱲᱟᱢ ᱫᱟᱲᱮᱭᱟᱜᱼᱟ᱾ ᱚᱱᱠᱟᱱ ᱠᱟᱨᱚᱱ ᱠᱟᱱᱟ᱾ ᱡᱟᱦᱟᱱᱟᱜ ᱪᱮᱠᱟᱭ ᱫᱟᱲᱮᱭᱟᱜ ᱞᱟᱹᱜᱤᱫ ᱠᱷᱚᱢᱚᱛᱟ ᱫᱚ ᱵᱟᱝ ᱛᱟᱦᱮᱱᱟ᱾ ᱛᱚᱵᱮ ᱱᱚᱰᱮ ᱵᱚᱱ ᱧᱟᱢ ᱠᱮᱫᱼᱟ ᱱᱩᱭ ᱢᱤᱫ ᱠᱟᱲ ᱜᱚᱡ ᱦᱚᱲ, ᱱᱩᱭ ᱚᱱᱠᱟᱱᱤᱡ ᱡᱤᱥᱩ ᱴᱷᱮᱱ ᱠᱚ ᱟᱹᱜᱩ ᱠᱮᱫᱮᱭᱟ᱾ ᱵᱟᱵᱚᱱ ᱵᱟᱰᱟᱭᱟ, ᱟᱫᱚᱢ ᱢᱤᱫ ᱠᱟᱲ ᱜᱚᱡ ᱦᱚᱲ ᱫᱚ ᱨᱚᱲ ᱦᱚᱸ ᱵᱟᱠᱚ ᱨᱚᱲ ᱫᱟᱲᱮᱭᱟᱜᱼᱟ᱾ ᱡᱤᱥᱩ ᱴᱷᱮᱱ ᱠᱚ ᱟᱹᱜᱩ ᱠᱮᱫᱮ ᱨᱮ ᱩᱱᱠᱩ ᱜᱚᱜᱚ ᱦᱚᱲᱟᱜ ᱯᱟᱹᱛᱭᱟᱹᱣ ᱥᱮ ᱩᱱᱤ ᱠᱟᱨᱚᱱ ᱟᱠᱟᱱ ᱩᱱᱤᱭᱟᱜ ᱯᱟᱹᱛᱭᱟᱹᱣ, ᱢᱮᱱᱠᱷᱟᱱ ᱡᱤᱥᱩ ᱴᱷᱮᱱ ᱠᱚ ᱜᱚᱜ ᱟᱹᱜᱩ ᱠᱮᱫᱮᱭᱟ᱾ ᱡᱤᱥᱩ ᱦᱚᱸ ᱩᱱᱠᱩ ᱜᱚᱜ ᱟᱹᱜᱩ ᱦᱚᱲ ᱡᱟᱦᱟᱱᱟᱜ ᱵᱮᱜᱚᱨ ᱜᱟᱞᱢᱟᱨᱟᱣ ᱛᱮ, ᱚᱱᱠᱟ ᱵᱩᱡᱷᱟᱹᱜ ᱠᱟᱱᱟ, ᱩᱱᱤ ᱨᱩᱣᱟᱹᱤᱡ ᱥᱮ ᱠᱟᱨᱚᱱᱤᱡ ᱫᱚ ᱩᱱᱠᱩ ᱜᱚᱜᱚ ᱦᱚᱲᱟᱜ ᱵᱤᱥᱣᱟᱹᱥ ᱧᱮᱞᱛᱮ, ᱜᱚᱜᱚ ᱦᱚᱲᱟᱜ ᱵᱤᱥᱣᱟᱹᱥ ᱧᱮᱞᱛᱮ ᱩᱱᱤ ᱨᱩᱣᱟᱹᱤᱡ ᱥᱮ ᱠᱟᱨᱚᱱ ᱟᱠᱟᱱᱤᱡ ᱫᱚᱭ ᱵᱩᱜᱤ ᱠᱮᱫᱮᱭᱟ᱾ ᱵᱟᱰᱟᱭᱟᱵᱚᱱ, ᱟᱵᱚᱣᱟᱜ ᱚᱱᱛᱚᱨ ᱨᱮᱭᱟᱜ ᱠᱟᱛᱷᱟ, ᱟᱵᱚᱣᱟᱜ ᱦᱩᱫᱤᱥ ᱡᱚᱝ, ᱤᱥᱚᱨ ᱫᱚ ᱟᱵᱚ ᱵᱟᱵᱚᱱ ᱨᱚᱲ ᱞᱮ ᱨᱮᱦᱚᱸ, ᱢᱚᱪᱟᱛᱮ ᱵᱟᱵᱚᱱ ᱥᱚᱫᱚᱨ ᱞᱮ ᱨᱮᱦᱚᱸ, ᱚᱱᱟ ᱫᱚᱭ ᱵᱟᱰᱟᱭ ᱜᱮᱭᱟ᱾ ᱵᱟᱭᱵᱮᱞ ᱨᱮ ᱚᱱᱟ ᱥᱟᱹᱵᱩᱛ ᱵᱚᱱ ᱧᱟᱢᱟ, ᱥᱮᱨᱮᱧ ᱠᱚ 139 ᱱᱚᱢᱵᱚᱨ ᱨᱮᱭᱟᱜ 2 ᱠᱟᱹᱞᱤ ᱨᱮ᱾ ᱟᱵᱚ ᱵᱟᱵᱚᱱ ᱨᱚᱲ ᱨᱮᱦᱚᱸ, ᱵᱟᱵᱚᱱ ᱪᱟᱞᱟᱣ ᱫᱟᱲᱮᱭᱟᱜ ᱨᱮᱦᱚᱸ, ᱵᱟᱵᱚᱱ ᱛᱟᱲᱟᱢ ᱫᱟᱲᱮᱭᱟᱜ ᱨᱮᱦᱚᱸ, ᱮᱱ ᱨᱮᱦᱚᱸ ᱟᱵᱚᱣᱟᱜ ᱫᱚᱭ ᱵᱟᱰᱟᱭᱮᱫ ᱠᱟᱱᱟ ᱤᱥᱚᱨ ᱵᱟᱵᱟ᱾ ᱟᱵᱚ ᱫᱚ ᱛᱮᱦᱮᱧ ᱱᱚᱰᱮ ᱱᱚᱣᱟ ᱭᱩᱛᱷ ᱠᱮᱢᱯ ᱦᱩᱭᱮᱱ, ᱢᱟᱦᱫᱮᱨ ᱦᱤᱞᱳᱜ ᱠᱷᱚᱱ ᱦᱩᱭᱩᱜ ᱠᱟᱱᱟ, ᱛᱮᱦᱮᱧ ᱦᱟᱹᱵᱤᱡ ᱦᱩᱭ ᱟᱠᱟᱱᱟ᱾ ᱥᱚᱥᱛᱚᱨ ᱨᱮᱭᱟᱜ ᱠᱟᱛᱷᱟ ᱮᱠᱮᱱ ᱛᱮᱦᱮᱧ ᱦᱟᱹᱵᱤᱡ, ᱦᱚᱞᱟ ᱟᱨ ᱢᱟᱦᱫᱮᱨ ᱦᱤᱞᱳᱜ, ᱦᱚᱞᱟ ᱟᱨ ᱛᱮᱦᱮᱧ ᱵᱚᱱ ᱟᱸᱡᱚᱢ ᱟᱠᱟᱫ ᱚᱱᱠᱟᱱ ᱠᱟᱛᱷᱟ ᱫᱚ ᱵᱟᱝ᱾ ᱢᱮᱱᱠᱷᱟᱱ ᱡᱟᱱᱟᱢ ᱦᱤᱞᱳᱜ ᱠᱷᱚᱱ ᱟᱭᱢᱟ ᱦᱚᱲ ᱫᱚᱵᱚᱱ ᱟᱸᱡᱚᱢ ᱟᱹᱜᱩ ᱟᱠᱟᱫᱟ᱾ ᱜᱤᱨᱡᱟᱹ ᱥᱮᱵᱟ ᱫᱮᱣᱟ ᱨᱮ, ᱟᱵᱚᱣᱟᱜ ᱱᱚᱝᱠᱟᱱ ᱞᱟᱹᱴᱩ ᱞᱟᱹᱴᱩ ᱯᱨᱳᱜᱨᱟᱢ ᱨᱮ ᱟᱹᱰᱤ ᱫᱟᱢᱟᱱᱟᱜ ᱫᱟᱢᱟᱱᱟᱜ ᱵᱷᱟᱹᱜᱤ ᱥᱚᱢᱵᱟᱫ ᱠᱚᱠᱚ ᱞᱟᱹᱭ ᱟᱠᱟᱫ ᱵᱚᱱᱟ᱾ ᱟᱨ ᱛᱮᱦᱮᱧ ᱦᱚᱸ ᱚᱱᱠᱟᱱᱟᱜ ᱟᱹᱰᱤ ᱫᱟᱢᱟᱱᱟᱜ ᱠᱟᱛᱷᱟ ᱠᱚᱵᱚᱱ ᱟᱸᱡᱚᱢ ᱟᱠᱟᱫᱟ ᱟᱵᱚᱨᱮᱱ ᱞᱟᱹᱞᱟᱹᱭ ᱠᱚ ᱥᱮᱫ ᱠᱷᱚᱱ᱾ ᱢᱮᱱᱠᱷᱟᱱ ᱡᱟᱹᱨᱩᱲ ᱜᱮ ᱱᱚᱣᱟ ᱯᱨᱳᱜᱨᱟᱢ ᱠᱚ ᱦᱩᱭ ᱦᱚᱪᱚᱭᱮᱫ ᱠᱟᱱ ᱠᱚ ᱠᱚᱢᱤᱴᱤ ᱨᱮᱱ ᱠᱚᱫᱚ ᱠᱚ ᱩᱨᱩᱢ ᱠᱮᱫᱟ ᱡᱮ ᱟᱞᱮᱭᱟᱜ ᱜᱤᱨᱡᱟᱹ ᱠᱚᱫᱚ, ᱟᱞᱮᱨᱮᱱ ᱡᱩᱣᱟᱹᱱ ᱠᱚᱫᱚ, ᱟᱞᱮᱨᱮᱱ ᱵᱤᱥᱣᱟᱹᱥᱤ ᱠᱚᱫᱚ ᱚᱱᱠᱟᱱ ᱯᱮᱨᱮᱞᱟᱭᱤᱥ ᱠᱟᱨᱚᱱ ᱨᱮ ᱢᱮᱱᱟᱜ ᱠᱚᱣᱟ᱾ ᱚᱱᱠᱟᱱ ᱢᱤᱫ ᱠᱟᱲ ᱜᱚᱡ ᱦᱚᱲ ᱞᱮᱠᱟ ᱢᱮᱱᱟᱜ ᱠᱚᱣᱟ᱾ ᱟᱵᱚᱣᱟᱜ ᱜᱤᱨᱡᱟᱹ ᱠᱚ ᱡᱩᱫᱤ ᱵᱚᱱ ᱟᱹᱨᱤ ᱵᱟᱸᱫᱷᱤ ᱞᱮᱠᱷᱟᱱ, ᱚᱱᱟ ᱠᱟᱨᱚᱱ ᱨᱮ ᱟᱭᱢᱟ ᱦᱚᱲ ᱢᱮᱱᱟᱜ ᱠᱚᱣᱟ᱾ ᱜᱤᱨᱡᱟᱹ ᱠᱚ ᱟᱫᱚᱢ ᱠᱚᱫᱚ ᱠᱚ ᱪᱟᱞᱟᱜ ᱜᱮᱭᱟ, ᱢᱮᱱᱠᱷᱟᱱ ᱜᱤᱨᱡᱟᱹ ᱨᱮᱭᱟᱜ ᱟᱥᱚᱞ ᱚᱱᱛᱚᱨ ᱠᱷᱟᱹᱱᱫᱽᱨᱤ ᱠᱷᱚᱱ ᱥᱮᱵᱟ ᱫᱮᱣᱟᱭ ᱞᱟᱹᱜᱤᱫ ᱫᱚ ᱵᱟᱭ ᱪᱟᱞᱟᱣ ᱟᱠᱟᱱᱟ᱾ ᱟᱫᱚᱢ ᱠᱚ ᱜᱤᱨᱡᱟᱹᱜ ᱠᱚ ᱪᱟᱞᱟᱜ ᱜᱮᱭᱟ, ᱥᱮᱨᱮᱧ ᱯᱩᱛᱷᱤ ᱵᱟᱭᱵᱮᱞ ᱫᱚ ᱵᱟᱠᱚ ᱤᱫᱤᱭᱟ, ᱢᱮᱱᱠᱷᱟᱱ ᱜᱤᱨᱡᱟᱹᱜ ᱫᱚᱭ ᱪᱟᱞᱟᱜ ᱜᱮᱭᱟ᱾ ᱟᱫᱚᱢ ᱠᱚᱫᱚ ᱜᱤᱨᱡᱟᱹᱜ ᱜᱮ ᱵᱟᱠᱚ ᱪᱟᱞᱟᱜᱼᱟ, ᱢᱮᱱᱠᱷᱟᱱ ᱤᱥᱟᱹᱭ ᱠᱚᱲᱟ ᱥᱮ ᱠᱩᱲᱤ ᱠᱟᱱ ᱜᱮᱭᱟ᱾ ᱱᱚᱣᱟ ᱠᱚᱫᱚ ᱠᱟᱨᱚᱱ ᱠᱟᱱᱟ᱾ ᱛᱮᱦᱮᱧ ᱫᱚ ᱮᱱᱦᱚᱸᱧ ᱧᱮᱞᱮᱫ ᱠᱟᱱᱟ, ᱱᱤᱛ ᱫᱷᱟᱨᱟ ᱫᱚ ᱱᱚᱣᱟ ᱱᱟᱠᱷᱟ ᱫᱚ ᱯᱮᱨᱮᱡ ᱛᱟᱦᱮᱱᱟ, ᱱᱚᱣᱟ ᱱᱟᱠᱷᱟ ᱫᱚ ᱠᱷᱟᱹᱞᱤ ᱜᱮ ᱛᱟᱦᱮᱱᱟ᱾ ᱛᱮᱦᱮᱧ ᱫᱚ ᱮᱱᱦᱚᱸ ᱱᱚᱣᱟ ᱱᱟᱠᱷᱟ, ᱱᱚᱣᱟ ᱱᱟᱠᱷᱟ, ᱵᱟᱱᱟᱨ ᱱᱟᱠᱷᱟ ᱜᱮ ᱯᱮᱨᱮᱡ ᱯᱮ ᱫᱩᱲᱩᱵ ᱟᱠᱟᱱᱟ᱾ ᱟᱭᱢᱟ ᱡᱩᱣᱟᱹᱱ ᱠᱚᱲᱟ ᱠᱩᱲᱤ ᱠᱚ ᱚᱱᱠᱟᱱ ᱯᱮᱨᱟᱞᱟᱭᱤᱥ ᱠᱟᱨᱚᱱ ᱟᱨᱦᱚᱸ ᱧᱟᱢ ᱟᱠᱟᱫ ᱠᱚᱣᱟ᱾ ᱵᱟᱹᱲᱤᱡ ᱦᱮᱣᱟ, ᱵᱟᱹᱲᱤᱡ ᱡᱚᱢ ᱧᱩ ᱛᱮᱠᱚ ᱛᱮᱱ ᱟᱠᱟᱱᱟ᱾ ᱚᱱᱟ ᱦᱚᱸ ᱢᱤᱫᱴᱮᱱ ᱟᱵᱚᱣᱟᱜ ᱜᱷᱟᱨᱚᱸᱡᱽ ᱞᱟᱹᱜᱤᱫ, ᱫᱷᱚᱨᱚᱢ ᱞᱟᱹᱜᱤᱫ ᱚᱱᱟ ᱢᱤᱫᱴᱮᱱ ᱠᱟᱨᱚᱱ ᱠᱟᱱᱟ᱾ ᱟᱨ ᱡᱟᱹᱨᱩᱲ ᱜᱮ ᱱᱚᱝᱠᱟᱱᱟᱜ ᱠᱷᱚᱱ ᱵᱟᱧᱪᱟᱣ ᱵᱚᱱ ᱞᱟᱹᱜᱤᱫ, ᱨᱟᱱ ᱮᱢᱟ ᱵᱚᱱ ᱞᱟᱹᱜᱤᱫ ᱱᱚᱣᱟ ᱠᱚ ᱵᱮᱵᱚᱥᱛᱷᱟ ᱟᱠᱟᱱᱟ᱾ ᱟᱨ ᱱᱚᱰᱮᱱᱟᱜ ᱜᱟᱯᱟᱞᱢᱟᱨᱟᱣ, ᱱᱚᱰᱮᱱᱟᱜ ᱥᱚᱥᱛᱚᱨ ᱠᱟᱛᱷᱟ ᱥᱮᱫ ᱛᱮ ᱡᱚᱛᱚ, ᱟᱭᱢᱟ ᱦᱚᱲ ᱫᱚ ᱡᱚᱛᱚ 100% ᱫᱚ ᱵᱟᱝ ᱦᱩᱭ ᱫᱟᱲᱮᱭᱟᱜ ᱨᱮᱦᱚᱸ, ᱡᱟᱹᱨᱩᱲ ᱜᱮ ᱟᱭᱢᱟ ᱦᱚᱲ ᱫᱚ ᱱᱚᱰᱮᱱᱟᱜ ᱨᱟᱱ ᱛᱮᱠᱚ ᱵᱩᱜᱤᱜᱼᱟ᱾ ᱟᱨ ᱟᱭᱢᱟ ᱦᱚᱲ ᱫᱚ ᱱᱚᱰᱮ ᱠᱷᱚᱱᱮ ᱪᱟᱞᱟᱣᱮᱱ, ᱨᱩᱣᱟᱹᱲᱚᱜ ᱨᱮᱦᱚᱸᱭ, ᱩᱱᱤ ᱫᱚ ᱟᱨᱦᱚᱸ ᱚᱱᱟ ᱞᱟᱦᱟ ᱞᱮᱠᱟᱱᱟᱜ ᱯᱮᱨᱟᱞᱟᱭᱤᱥ ᱠᱟᱨᱚᱱ ᱨᱮᱜᱮ ᱛᱟᱦᱮᱱᱟ, ᱵᱟᱭ ᱵᱩᱜᱤ ᱩᱛᱟᱹᱨᱚᱜᱼᱟ᱾ ᱜᱤᱨᱡᱟᱹ ᱥᱮᱵᱟ ᱫᱮᱣᱟ ᱨᱮ ᱵᱟᱢ ᱧᱟᱢᱮᱭᱟ, ᱩᱱᱤᱭᱟᱜ ᱨᱚᱲ ᱞᱟᱸᱫᱟ ᱠᱷᱨᱤᱥᱴᱟᱱ ᱠᱩᱲᱤ ᱠᱚᱲᱟ ᱞᱮᱠᱟ ᱵᱟᱢ ᱧᱟᱢ ᱛᱟᱭᱟ᱾ ᱱᱚᱣᱟ ᱠᱚᱫᱚ ᱢᱤᱫᱴᱮᱱ ᱠᱟᱨᱚᱱ ᱨᱮᱭᱟᱜ ᱱᱚᱢᱩᱱᱟ ᱠᱟᱱᱟ᱾ ᱱᱚᱣᱟ ᱠᱚᱱᱯᱷᱟᱨᱮᱱᱥ ᱦᱩᱭᱮᱱ, ᱵᱟᱝ ᱵᱟᱝ ᱨᱮᱦᱚᱸ ᱱᱚᱰᱮ 2.5 ᱠᱷᱚᱱ 3 ᱞᱟᱠᱷ ᱴᱟᱠᱟ ᱨᱮᱭᱟᱜ ᱠᱷᱚᱨᱚᱪ ᱢᱮᱱᱟᱜᱼᱟ᱾ ᱡᱚᱥ ᱢᱚᱛᱞᱚᱵ ᱫᱚ ᱠᱟᱱᱟ, ᱡᱮᱢᱚᱱ ᱟᱞᱮᱨᱮᱱ ᱡᱩᱣᱟᱹᱱ ᱠᱩᱲᱤ ᱠᱚᱲᱟ ᱠᱚ ᱚᱱᱟ ᱠᱟᱨᱚᱱ ᱠᱷᱚᱱ ᱠᱚ ᱵᱩᱜᱤᱜ ᱛᱟᱞᱮ᱾ ᱡᱮᱢᱚᱱ ᱠᱚ ᱵᱩᱜᱤᱜ, ᱟᱭᱢᱟ ᱡᱩᱣᱟᱹᱱ ᱠᱩᱲᱤ ᱠᱚᱲᱟ ᱢᱮᱱᱟᱜ ᱠᱚᱣᱟ, ᱜᱤᱨᱡᱟᱹ ᱠᱚ ᱪᱟᱞᱟᱜᱼᱟ, ᱥᱮᱨᱮᱧ ᱫᱚ ᱵᱟᱠᱚ ᱥᱮᱨᱮᱧᱟ, ᱵᱟᱠᱚ ᱥᱮᱨᱮᱧ ᱫᱟᱲᱮᱭᱟᱜᱼᱟ, ᱥᱮᱨᱮᱧ ᱨᱮᱭᱟᱜ ᱦᱚᱸ ᱵᱟᱠᱚ ᱠᱩᱨᱩᱢᱩᱴᱩᱭᱟ, ᱤᱥᱚᱨ ᱥᱟᱨᱦᱟᱣ ᱨᱮᱭᱟᱜ ᱦᱚᱸ ᱵᱟᱠᱚ ᱠᱩᱨᱩᱢᱩᱴᱩᱭᱟ᱾ ᱡᱟᱹᱨᱩᱲ ᱜᱮ ᱱᱚᱣᱟ ᱠᱚᱱᱯᱷᱟᱨᱮᱱᱥ ᱥᱮᱫ ᱛᱮ ᱚᱱᱟ ᱢᱤᱫᱴᱮᱱ ᱨᱟᱱ ᱛᱟᱦᱮᱸ ᱠᱟᱱᱟ, ᱟᱨ ᱱᱚᱣᱟ ᱨᱟᱱ ᱛᱮ ᱡᱚᱛᱚ ᱠᱚᱵᱚᱱ ᱨᱟᱱ ᱟᱠᱟᱱᱟ᱾ ᱤᱵᱨᱤ ᱠᱚ ᱞᱟᱹᱜᱤᱫ ᱪᱤᱴᱷᱤ 4 ᱦᱟᱹᱴᱤᱧ ᱨᱮᱭᱟᱜ 12 ᱠᱟᱹᱞᱤ ᱨᱮ ᱚᱸᱰᱮᱭ ᱢᱮᱱᱮᱫ ᱠᱟᱱᱟ, ᱵᱟᱭᱵᱮᱞ ᱨᱮᱭᱟᱜ ᱠᱟᱛᱷᱟ ᱫᱚ ᱛᱟᱨᱣᱟᱲᱤ ᱛᱩᱞᱩᱡ ᱮ ᱡᱩᱨᱤᱭᱮᱫ ᱠᱟᱱᱟ, ᱫᱮᱱᱮ ᱵᱟᱱᱟᱨ ᱫᱷᱟᱨ ᱜᱮᱭᱟ᱾ ᱟᱫᱚ ᱡᱟᱹᱨᱩᱲ ᱜᱮ ᱚᱱᱟ ᱫᱷᱟᱨ ᱛᱮ ᱟᱵᱚᱣᱟᱜ ᱚᱱᱛᱚᱨ ᱠᱚᱫᱚ ᱥᱚᱵᱚᱜ ᱛᱤᱭᱟᱹᱜ ᱠᱟᱱᱟ᱾ ᱟᱨ ᱱᱚᱰᱮ ᱠᱷᱚᱱ ᱯᱮ ᱨᱩᱣᱟᱹᱲᱚᱜ ᱨᱮ ᱢᱤᱫᱴᱮᱱ ᱱᱟᱣᱟ ᱡᱩᱣᱟᱹᱱ ᱠᱚᱯᱮ ᱦᱩᱭᱩᱜᱼᱟ ᱟᱨ ᱥᱟᱹᱨᱤ ᱠᱷᱨᱤᱥᱴᱟᱱ ᱜᱤᱫᱽᱨᱟᱹ ᱠᱚᱯᱮ ᱦᱩᱭᱩᱜᱼᱟ᱾ ᱟᱨ ᱚᱱᱟ ᱯᱮᱨᱟᱞᱟᱭᱤᱥ ᱠᱟᱨᱚᱱ ᱫᱚ ᱱᱚᱰᱮ ᱜᱮ ᱯᱮ ᱵᱮᱨᱮᱫ ᱵᱟᱹᱜᱤ ᱦᱚᱴᱚᱣᱟᱜᱼᱟ᱾ ᱱᱤᱭᱟᱹ ᱜᱮ ᱠᱷᱟᱴᱚ ᱜᱟᱞᱢᱟᱨᱟᱣ ᱠᱟᱛᱮ ᱤᱧ ᱢᱩᱪᱟᱹᱫ ᱠᱮᱫᱟ᱾ ᱤᱥᱚᱨ ᱜᱮ ᱟᱭᱟᱜ ᱠᱟᱛᱷᱟ ᱥᱮᱫ ᱛᱮ ᱥᱟᱱᱟᱢ ᱠᱚᱭᱮ ᱵᱷᱚᱨ ᱟᱵᱚᱱ ᱢᱟ ᱵᱟᱲᱮ᱾ ᱟᱢᱮᱱ᱾